ᱢᱟᱲᱟᱝ ᱯᱚᱴᱟ ᱥᱚᱴᱟᱣ ᱜᱚᱫᱮᱭᱟ, ᱵᱟᱝᱠᱷᱟᱱ ᱫᱚ ᱩᱱᱤ ᱦᱟᱸᱜ ᱵᱟᱝᱠᱷᱟᱱ ᱵᱮᱡᱟᱨᱚᱜᱼᱟᱭ ᱦᱟᱸᱜ᱾ ᱟᱹᱰᱤ ᱢᱟ ᱵᱟᱹᱧ ᱩᱥᱩᱞ ᱫᱚ, ᱮᱱᱠᱷᱟᱱ ᱥᱮᱴᱮᱨ ᱢᱟ ᱵᱟᱹᱧ ᱫᱟᱲᱮᱭᱟᱜ ᱠᱟᱱᱟ᱾ ᱫᱚᱱ ᱫᱚᱱ ᱟᱛᱮᱧ ᱛᱤᱭᱳᱜ ᱠᱮᱜᱼᱟ᱾ ᱟᱨ ᱟᱭᱩ, ᱪᱤᱠᱟᱹᱜ ᱠᱟᱱᱟ? ᱪᱩᱯ ᱢᱮᱛᱟ, ᱚᱠᱚᱭᱮᱢ ᱢᱮᱛᱟᱭᱟ? ᱱᱮ, ᱱᱮ, 100 ᱴᱟᱠᱟ ᱫᱮ, ᱪᱟᱞᱟᱜ ᱢᱮ᱾ ᱡᱚᱛᱚ ᱠᱷᱚᱱᱟᱜ ᱢᱟᱲᱟᱝ ᱛᱮ ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜ ᱯᱮ᱾ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱤᱛ ᱢᱟ ᱥᱮᱛᱟᱜ ᱱᱚᱜᱼᱚᱭ 6:45 ᱦᱩᱭ ᱜᱚᱫ ᱮᱱᱟ᱾ ᱟᱨ ᱛᱮᱦᱮᱧ ᱟᱨᱚ ᱢᱤᱫ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜᱥ ᱨᱮ ᱟᱯᱮ ᱥᱟᱱᱟᱢ ᱠᱚᱣᱟᱜ ᱟᱛᱟᱝ ᱫᱟᱨᱟᱢ᱾ ᱛᱚ ᱡᱟᱹᱥᱛᱤ ᱚᱠᱛᱚ ᱠᱚ ᱵᱟᱝ ᱵᱤᱞᱚᱢ ᱠᱟᱛᱮ ᱫᱮᱞᱟ ᱛᱮᱦᱮᱧᱟᱜ ᱵᱞᱚᱜ ᱵᱚᱱ ᱞᱟᱦᱟ ᱤᱫᱤ ᱞᱮᱜᱮ᱾ ᱛᱚ ᱱᱤᱛ ᱢᱟ ᱱᱟᱦᱟᱜ ᱱᱚᱜᱼᱚᱭ ᱤᱧ ᱡᱚᱜ ᱥᱩᱢᱩᱝ ᱜᱮ ᱦᱩᱭ ᱠᱟᱜ ᱟᱹᱧ᱾ ᱛᱚ ᱢᱮᱞᱟ ᱠᱚ ᱟᱹᱨᱩᱵ ᱞᱟᱹᱜᱤᱫ ᱦᱟᱸᱜ ᱟᱹᱣᱨᱤ ᱜᱮ ᱟᱹᱨᱩᱵᱟᱹᱧ᱾ ᱟᱨ ᱱᱩᱜᱼᱩ ᱱᱩᱭ ᱦᱮᱡ ᱠᱟᱱᱟᱭ ᱛᱚ ᱥᱮᱛᱟᱜ ᱨᱮ᱾ ᱟᱨ ᱦᱚᱞᱟ ᱱᱩᱭ ᱟᱡ ᱠᱟᱠᱩ ᱢᱤᱫᱴᱤᱡ ᱞᱟᱹᱰᱩ ᱟᱹᱜᱩ ᱞᱮᱜᱼᱟᱭ ᱨᱚᱥᱜᱩᱞᱞᱟ, ᱚᱱᱟ ᱨᱟᱥᱟ ᱥᱟᱨᱮᱡ ᱠᱟᱫᱮᱭᱟᱭ᱾ ᱞᱟᱹᱭᱟ ᱚᱱᱮ ᱜᱟᱯᱟ ᱦᱤᱡᱩᱜ ᱟᱭ ᱱᱟᱦᱟᱜ, ᱩᱱᱤ ᱮᱢᱟᱭ ᱢᱮ᱾ ᱛᱚ ᱚᱱᱟᱜᱮ ᱠᱟᱹᱴᱤᱡ ᱱᱩᱭ ᱞᱟᱦᱟ ᱮᱢ ᱧᱚᱜ ᱟᱭ ᱞᱟᱹᱜᱤᱫ ᱤᱧ, ᱤᱱᱟᱹ ᱯᱚᱨᱮ ᱱᱟᱦᱟᱜ ᱚᱱᱛᱮ ᱫᱚ ᱯᱳᱪᱷᱟ ᱵᱟᱲᱟᱭᱟᱹᱧ᱾ ᱛᱚ ᱪᱚᱞᱚ, ᱱᱩᱭ ᱡᱚᱢᱟᱭ ᱥᱮ ᱵᱟᱝ ᱤᱧ ᱵᱟᱝ ᱵᱟᱲᱟᱭᱟᱹᱧ᱾ ᱦᱮᱲᱮᱢᱟᱜ ᱢᱟ ᱵᱮᱥᱤ ᱵᱟᱭ ᱡᱚᱢ ᱜᱮᱭᱟ᱾ ᱡᱚᱢᱟᱢ ᱥᱮ ᱵᱟᱝ? ᱦᱮᱸ? ᱡᱚᱢᱟᱢ? ᱟᱨ ᱥᱮᱛᱟᱜ ᱠᱷᱚᱱᱟᱜ ᱟᱹᱰᱤ ᱵᱚᱫᱢᱟᱥ ᱜᱮ ᱠᱟᱹᱢᱤ ᱠᱟᱱᱟᱭ ᱛᱮᱦᱮᱧ ᱫᱚ᱾ ᱟᱨ ᱦᱮᱡ ᱟᱠᱟᱱᱟᱭ ᱛᱮᱦᱮᱧ, ᱟᱡ ᱜᱮ ᱦᱚᱦᱚ ᱵᱮᱨᱮᱫ ᱟᱠᱟᱫᱮᱭᱟ ᱟᱡ ᱠᱟᱠᱩ᱾ ᱦᱚᱦᱚ ᱠᱟᱫᱮᱭᱟᱢ ᱥᱮ ᱠᱟᱠᱩ ᱛᱮᱦᱮᱧ? ᱚᱠᱚᱭ ᱦᱚᱦᱚ ᱵᱮᱨᱮᱫ? ᱚᱠᱚᱭ ᱦᱚᱦᱚ ᱵᱮᱨᱮᱫ ᱟᱠᱟᱫᱮᱭᱟᱭ? ᱟᱢ᱾ ᱤᱧ ᱫᱚ ᱥᱮᱧ ᱠᱟᱱᱟ᱾ ᱵᱚᱢᱵᱟᱥ ᱜᱤᱫᱟᱹ᱾ ᱦᱤᱡᱩᱜ ᱟᱭ ᱱᱟᱦᱟᱜ, ᱦᱤᱡᱩᱜ ᱟᱭ ᱱᱟᱦᱟᱜ᱾ ᱟᱨ ᱱᱚᱜᱼᱚ ᱱᱟ ᱪᱟᱢᱚᱪ ᱨᱮ ᱮᱢᱟᱭᱟᱹᱧ, ᱠᱷᱮᱞ ᱠᱷᱮᱞ ᱧᱩᱭᱟᱭ ᱮᱱᱠᱷᱟᱱ᱾ ᱱᱚᱣᱟ ᱫᱚ ᱡᱷᱤᱭᱟ ᱟᱹᱜᱩ ᱠᱟᱫ ᱛᱟᱭᱟ, ᱥᱟᱵ ᱠᱮᱜᱼᱟᱭ ᱟᱨ ᱢᱮᱛᱟᱭ ᱠᱟᱱᱟᱭ ᱤᱫᱤᱭᱟᱹᱧ, ᱟᱨ ᱟᱹᱜᱩ ᱩᱛᱟᱹᱨ ᱠᱮᱫ ᱜᱮ᱾ ᱟᱨ ᱱᱮᱜᱼᱮ ᱠᱟᱹᱴᱤᱡ ᱫᱷᱟᱨᱟ ᱜᱮ ᱦᱩᱭ ᱠᱟᱱᱟ᱾ ᱦᱚᱞᱟ ᱧᱩ ᱠᱮᱜᱼᱟᱭ ᱛᱚ, ᱮᱱᱠᱷᱟᱱ ᱩᱱᱤ ᱧᱩ ᱥᱟᱨᱮᱡ ᱟᱠᱟᱫᱮᱭᱟ, ᱠᱟᱹᱴᱤᱡ ᱜᱮ ᱥᱟᱨᱮᱡ ᱟᱠᱟᱫᱮᱭᱟ᱾ ᱞᱟᱹᱭᱟ ᱯᱟᱪᱷᱮ ᱵᱟᱭ ᱧᱩᱭᱟ ᱱᱟᱦᱟᱜ, ᱦᱮᱲᱮᱢ ᱜᱮᱭᱟ ᱫᱚᱢᱮ᱾ ᱢᱟᱥᱮ ᱧᱩ ᱜᱮᱞᱟᱭ ᱢᱮ᱾ ᱥᱤᱵᱤᱞᱟ? ᱵᱟᱨ ᱫᱷᱟᱣ ᱧᱩ ᱠᱮᱜᱼᱟ ᱟᱨ ᱞᱟᱹᱭᱮᱜᱼᱟ ᱟᱢ ᱧᱩ, ᱤᱧ ᱜᱮ ᱟᱨᱦᱚᱸ ᱧᱩ ᱦᱚᱪᱚᱧ ᱠᱟᱱᱟ, ᱱᱮ᱾ ᱛᱚ ᱪᱚᱞᱚ, ᱩᱱᱤ ᱢᱟ ᱮᱢᱟᱫᱮᱭᱟᱹᱧ, ᱱᱤᱛ ᱟᱡ ᱛᱮᱜᱮ ᱧᱩᱭᱟᱭ ᱱᱟᱦᱟᱜ᱾ ᱟᱨ ᱤᱧ ᱛᱮᱦᱮᱧ ᱥᱮᱛᱟᱜ ᱠᱟᱹᱢᱤ ᱟᱹᱣᱨᱤ ᱜᱮ ᱥᱟᱹᱛᱟᱹᱧ, ᱮᱱᱠᱷᱟᱱ ᱚᱱᱟ ᱠᱚ ᱯᱳᱪᱷᱟ ᱵᱟᱲᱟ ᱞᱟᱹᱜᱤᱫ᱾ ᱟᱨ ᱵᱟᱹᱴᱤ ᱠᱚᱦᱚᱸ ᱟᱹᱣᱨᱤᱧ ᱜᱟᱥᱟᱣ ᱜᱮᱭᱟ ᱱᱟᱦᱟᱜ, ᱛᱮᱦᱮᱧ ᱫᱚ ᱯᱟᱹᱲᱦᱟᱹ ᱧᱚᱜ ᱠᱟᱹᱱᱟᱹᱧ᱾ ᱛᱚ ᱴᱷᱤᱠ ᱜᱮᱭᱟ, ᱱᱤᱛ ᱫᱚ ᱞᱟᱦᱟ ᱪᱮᱫ ᱠᱟᱱᱟ ᱞᱟᱹᱭ ᱢᱮ? ᱪᱮᱫ ᱠᱟᱱᱟ? ᱦᱮᱸ? ᱟᱨ ᱪᱤᱠᱟᱹᱭᱮᱫᱼᱟᱢ ᱚᱱᱟ? ᱪᱤᱠᱟᱹᱭᱮᱫᱼᱟᱢ? ᱚ ᱠᱚᱫᱚ ᱵᱟᱝᱟ, ᱫᱮ ᱮᱢᱟᱹᱧ ᱢᱮ ᱫᱮ᱾ ᱵᱚᱫᱢᱟᱥ, ᱚᱠᱚᱭ ᱞᱟᱹᱭ ᱠᱟᱜ ᱢᱮ? ᱚᱠᱚᱭ ᱞᱟᱹᱭ ᱠᱟᱜ ᱢᱮ? ᱚᱠᱚᱭ ᱞᱟᱹᱭ ᱠᱟᱜ ᱢᱮᱭᱟ? ᱱᱤᱭᱟᱹ ᱞᱚᱠᱥᱢᱚᱱ ᱨᱮᱠᱷᱟ ᱧᱟᱢ ᱠᱟᱜᱼᱟᱭ ᱟᱨ ᱯᱩᱨᱟᱹ ᱜᱟᱨ ᱪᱷᱩᱴᱟᱹᱣ ᱠᱟᱱᱟ ᱚᱛ ᱨᱮ, ᱟᱨ ᱡᱟᱸᱜᱟ ᱠᱚᱨᱮ ᱜᱟᱨ ᱠᱟᱱᱟᱭ᱾ ᱚᱭ-ᱟᱭ᱾ ᱚᱞ ᱡᱚᱝ ᱠᱟᱱᱟᱭ ᱜᱚᱴᱟ ᱟᱡ ᱛᱮᱜᱮ᱾ ᱥᱮᱛᱟᱜ ᱠᱷᱚᱱᱟᱜ ᱠᱷᱟᱹᱞᱤ ᱵᱚᱫᱢᱟᱥ ᱠᱟᱹᱢᱤ ᱨᱮᱜᱮ ᱢᱮᱱᱟᱭᱟ ᱱᱩᱭ ᱫᱚ᱾ ᱥᱮᱛᱟᱜ ᱠᱟᱹᱢᱤ ᱠᱚᱢᱟ ᱱᱟᱦᱟᱜ ᱤᱧ ᱦᱩᱭ ᱵᱟᱲᱟ ᱜᱚᱫ ᱠᱮᱜᱼᱟ᱾ ᱟᱨ ᱱᱤᱛᱚᱜ ᱫᱚ ᱵᱤᱨ ᱥᱮᱫ ᱱᱟᱥᱮ ᱟᱹᱰᱤᱧ ᱦᱮᱡ ᱧᱚᱜ ᱟᱠᱟᱱᱟ ᱱᱟᱦᱟᱜ, ᱫᱟᱹᱛᱟᱹᱱᱤᱧ ᱯᱮᱴᱮᱡ ᱤᱫᱤ ᱞᱟᱹᱜᱤᱫ᱾ ᱫᱟᱹᱛᱟᱹᱱᱤ ᱪᱟᱵᱟ ᱟᱠᱟᱱ ᱛᱟᱞᱮᱭᱟ᱾ ᱟᱨ ᱛᱮᱦᱮᱧ ᱢᱟ ᱱᱟᱦᱟᱜ ᱨᱚᱵᱤᱵᱟᱨ, ᱮᱱᱠᱷᱟᱱ ᱛᱮᱦᱮᱧ ᱫᱚ ᱦᱟᱴ ᱠᱷᱚᱱ ᱱᱟᱦᱟᱜ ᱞᱮ ᱠᱤᱨᱤᱧ ᱟᱹᱜᱩᱭ ᱜᱮᱭᱟ᱾ ᱟᱫᱚ ᱱᱤᱛᱚᱜ ᱵᱷᱳᱨ ᱵᱟᱹᱱᱩᱜᱼᱟ, ᱮᱱᱠᱷᱟᱱ ᱚᱱᱟ ᱫᱟᱹᱛᱟᱹᱱᱤ ᱯᱮᱴᱮᱡ ᱜᱮ ᱱᱟᱦᱟᱜ ᱤᱧ ᱦᱮᱡ ᱟᱠᱟᱱᱟᱹᱧ ᱵᱤᱨ ᱥᱮᱫ᱾ ᱱᱤᱢᱤᱧ ᱯᱟᱸᱡᱟᱭᱮᱫᱼᱟ᱾ ᱟᱫᱚ ᱱᱤᱢ ᱯᱚᱦᱟ ᱦᱚᱸ ᱡᱚᱛᱚ ᱠᱚ ᱜᱮᱫ ᱪᱟᱵᱟ ᱟᱠᱟᱫᱼᱟ ᱠᱚ, ᱡᱚᱛᱚ ᱢᱟᱱᱮ ᱯᱮᱴᱮᱡ ᱤᱫᱤ ᱟᱠᱟᱫᱼᱟ ᱠᱚ ᱟᱯᱟᱱ ᱟᱹᱯᱤᱱ᱾ ᱟᱨ ᱤᱧ ᱧᱟᱢᱮᱫ ᱟᱹᱧ ᱥᱮ ᱱᱟᱦᱟᱜ ᱵᱟᱝ, ᱪᱮᱫ ᱛᱤᱧ ᱫᱟᱹᱛᱟᱹᱱᱚᱜ ᱠᱟᱱᱟ᱾ ᱟᱨ ᱱᱤᱢ ᱜᱮ ᱠᱩᱥᱤᱭᱟᱜ ᱟᱹᱧ ᱵᱷᱟᱹᱜᱤ ᱢᱟ, ᱟᱨ ᱮᱴᱟᱜᱟᱜ ᱠᱚᱢᱟ ᱩᱱᱟᱹᱜ ᱢᱚᱡᱽ ᱵᱟᱝ ᱵᱩᱡᱷᱟᱹᱜ ᱜᱮ᱾ ᱟᱨ ᱵᱤᱨ ᱞᱟᱴᱟ ᱨᱮᱢᱟ ᱥᱮᱛᱟᱜ ᱢᱟ ᱩᱱᱠᱩ ᱵᱤᱸᱫᱤ ᱜᱟᱱᱟᱜ ᱛᱮᱜᱮ ᱠᱷᱟᱹᱞᱤ ᱱᱚᱣᱟ ᱠᱚ ᱵᱮᱫᱷᱟ ᱟᱹᱪᱩᱨᱚᱜ ᱟᱢ, ᱟᱹᱰᱤ ᱞᱟᱭᱚᱝ ᱞᱩᱭᱩᱝ ᱜᱮ ᱵᱩᱡᱷᱟᱹᱜ ᱠᱟᱱᱟ ᱱᱤᱛ ᱢᱟ᱾ ᱡᱟᱦᱟᱸ ᱥᱮᱫ ᱜᱮ ᱪᱟᱞᱟᱜ ᱠᱟᱹᱱᱟᱹᱧ, ᱚᱱᱛᱮ ᱜᱮ ᱵᱮᱫᱷᱟᱜ ᱠᱟᱹᱱᱟᱹᱧ᱾ ᱟᱨ ᱫᱟᱹᱛᱟᱹᱱᱤ ᱫᱚ ᱱᱟᱦᱟᱜ ᱤᱧ ᱯᱮᱴᱮᱡ ᱜᱚᱫ ᱠᱮᱫ ᱛᱟᱵᱚᱱᱟ᱾ ᱟᱨ ᱥᱮᱴᱮᱨ ᱢᱟ ᱵᱷᱟᱹᱜᱤ ᱵᱟᱹᱧ ᱥᱮᱴᱮᱨᱮᱜᱼᱟ, ᱫᱚᱱ ᱠᱟᱛᱮᱧ ᱯᱮᱴᱮᱡ ᱟᱠᱟᱫᱼᱟ, ᱪᱚᱴ ᱧᱚᱜ ᱨᱮᱜᱮ ᱛᱟᱦᱮᱸ ᱠᱟᱱᱟ ᱛᱚ᱾ ᱱᱚᱜᱼᱚᱭ ᱱᱚᱜᱼᱚ ᱱᱟᱛᱮᱧ ᱫᱟᱹᱛᱟᱹᱱᱤᱜᱼᱟ, ᱟᱨ ᱱᱚᱣᱟ ᱫᱚ ᱜᱟᱯᱟ ᱵᱟᱠᱷᱨᱟ᱾ ᱛᱚ ᱪᱚᱞᱚ, ᱟᱹᱰᱤ ᱢᱟ ᱵᱟᱹᱧ ᱩᱥᱩᱞ ᱫᱚ, ᱮᱱᱠᱷᱟᱱ ᱥᱮᱴᱮᱨ ᱢᱟ ᱵᱟᱹᱧ ᱫᱟᱲᱮᱭᱟᱜ ᱠᱟᱱᱟ᱾ ᱫᱚᱱ ᱫᱚᱱ ᱟᱛᱮᱧ ᱛᱤᱭᱳᱜ ᱠᱮᱜᱼᱟ, ᱟᱨ ᱫᱮᱡ ᱢᱟ ᱵᱟᱭ ᱜᱟᱱᱚᱜ ᱠᱟᱱᱟ, ᱪᱟᱝᱲᱟ ᱦᱚᱸ ᱵᱟᱹᱱᱩᱜᱼᱟ᱾ ᱟᱨ ᱚᱱᱟ ᱫᱟᱨᱮ ᱦᱚᱸ ᱚᱱᱟ ᱢᱩᱪᱟᱹᱫ ᱥᱮᱫ ᱨᱮᱜᱮ ᱱᱚᱣᱟ ᱰᱟᱹᱨ ᱟᱠᱟᱱ ᱛᱟᱦᱮᱸᱫ᱾ ᱤᱱᱠᱟᱹ ᱛᱮᱜᱮᱧ ᱟᱠᱟᱭᱮᱱᱟ ᱟᱨᱤᱧ ᱛᱤᱭᱳᱜ ᱠᱮᱜᱼᱟ᱾ ᱦᱚᱲ ᱠᱚᱠᱚ ᱧᱮᱞ ᱠᱤᱧ ᱠᱷᱟᱱ ᱠᱚ ᱞᱟᱸᱫᱟᱦᱟᱹᱧ ᱠᱮᱜᱮ ᱪᱚᱝ, ᱦᱚᱲ ᱠᱚᱢᱟ ᱵᱟᱠᱚ ᱛᱟᱦᱮᱸ ᱠᱟᱱᱟ᱾ ᱟᱨ ᱪᱚᱞᱚ, ᱱᱤᱛᱚᱜ ᱫᱚᱧ ᱨᱩᱣᱟᱹᱲᱚᱜ ᱠᱟᱱᱟ, ᱚᱱᱛᱮ ᱯᱷᱟᱫᱟ ᱥᱮᱫ ᱨᱤᱧ ᱫᱟᱹᱛᱟᱹᱱᱚᱜᱼᱟ, ᱚᱱᱟ ᱵᱤᱨ ᱥᱮᱫ ᱨᱮᱫᱚ ᱵᱟᱝᱟ᱾ ᱵᱟᱝᱠᱷᱟᱱ ᱠᱚ ᱢᱤᱛᱟᱹᱧᱟ, "ᱱᱩᱭ ᱫᱚ ᱵᱤᱨ ᱵᱷᱤᱛᱤᱨ ᱨᱮ ᱪᱮᱫ ᱮ ᱪᱤᱠᱟᱹᱭᱮᱫᱼᱟ ᱮᱠᱞᱟ ᱜᱮ ᱵᱷᱟᱹᱭ?" ᱪᱮᱫ ᱢᱟ? ᱚᱱᱟ ᱵᱤᱥᱠᱩᱴ ᱚᱠᱚᱭ ᱮᱢᱟᱜ ᱢᱮᱭᱟ ᱥᱮᱛᱟᱜ ᱨᱮ? ᱚᱠᱚᱭ ᱮᱢᱟᱜ ᱢᱮᱭᱟᱭ? ᱵᱤᱱᱫᱤ ᱟᱠᱟ ᱛᱟᱦᱮᱱ? ᱚᱠᱟᱨᱮ ᱟᱠᱟ ᱞᱮᱱᱟᱭ? ᱚᱠᱟᱨᱮ? ᱚᱱᱟ ᱯᱩᱭᱥᱟᱹ ᱮᱢᱟᱭ ᱢᱮ᱾ ᱯᱩᱭᱥᱟᱹ ᱮᱢᱟᱭ ᱢᱮ᱾ ᱚᱠᱟ ᱛᱤ ᱛᱮ ᱮᱢ? ᱚᱠᱟ ᱛᱤ ᱛᱮ ᱮᱢ? ᱫᱮᱞᱟ᱾ ᱦᱤᱡᱩᱜ ᱢᱟ᱾ ᱟᱨ ᱤᱧ ᱢᱟ ᱟᱹᱣᱨᱤᱧ ᱫᱟᱹᱛᱟᱹᱱᱤᱜᱼᱟ, ᱤᱱᱟᱹᱜ ᱛᱮᱜᱮ ᱤᱰᱞᱤ ᱵᱟᱞᱟᱭ ᱦᱮᱡ ᱮᱱᱟ᱾ ᱟᱨ ᱱᱩᱭ ᱵᱟᱠᱷᱨᱟ ᱦᱩᱭᱩᱜᱼᱟ ᱱᱟᱦᱟᱜ ᱱᱚᱣᱟ ᱫᱚ᱾ ᱡᱚᱛᱚ, ᱟᱨ ᱡᱚᱛᱚ ᱫᱚ ᱱᱟᱦᱟᱜ ᱵᱟᱭ ᱡᱚᱢ ᱫᱟᱲᱮᱭᱟᱜᱼᱟ, ᱤᱧ ᱵᱟᱠᱷᱨᱟ ᱦᱩᱭᱩᱜ ᱜᱮᱭᱟ᱾ ᱡᱚᱢᱟᱢ? ᱛᱤᱱᱟᱹᱜ? ᱪᱮᱫ ᱞᱮᱠᱟᱢ ᱡᱚᱢᱟ? ᱚᱱᱠᱟᱢ ᱡᱚᱢᱟ? ᱡᱚᱢ ᱛᱟᱞᱟᱝ ᱢᱮ, ᱟᱨ ᱤᱧ ᱫᱚ ᱫᱟᱹᱛᱟᱹᱱᱚᱜ ᱟᱹᱧ, ᱦᱳᱭ? ᱪᱤᱠᱟᱹᱜ ᱟᱹᱧ? ᱟᱢ ᱫᱟᱹᱛᱟᱹᱱ ᱠᱟᱱᱟᱢ? ᱥᱟᱹᱨᱤᱢ ᱫᱟᱹᱛᱟᱹᱱ ᱠᱟᱱᱟ? ᱚᱠᱟᱨᱮ? ᱚᱠᱟᱨᱮ ᱫᱟᱹᱛᱟᱹᱱ ᱠᱟᱱᱟᱢ? ᱟᱪᱪᱷᱟ, ᱮᱲᱮ ᱠᱟᱛᱷᱟ᱾ ᱥᱮᱛᱟᱜ ᱠᱷᱚᱱᱟᱜ ᱡᱚᱢ ᱨᱮᱜᱮ ᱢᱮᱱᱟᱭᱟ, ᱦᱟᱱᱟ ᱱᱚᱣᱟ᱾ ᱟᱠᱚ ᱚᱲᱟᱜ ᱨᱮᱦᱚᱸ ᱞᱟᱹᱰᱩ ᱡᱚᱢ ᱠᱟᱜᱼᱟᱭ, ᱯᱤᱴᱷᱟᱹ ᱡᱚᱢ ᱠᱟᱜᱼᱟᱭ᱾ ᱦᱟᱯᱮ, ᱦᱟᱯᱮ, ᱤᱧ ᱮᱢᱟᱢ ᱠᱟᱹᱱᱟᱹᱧ᱾ ᱱᱩᱭ ᱫᱚ ᱠᱞᱟᱵᱽ ᱠᱷᱚᱱᱟᱜ ᱦᱮᱡ ᱠᱟᱛᱮ ᱥᱤᱢ ᱟᱹᱜᱩ ᱪᱟᱞᱟᱣ ᱞᱮᱱᱟ ᱟᱨ ᱱᱤᱛᱚᱜ ᱫᱟᱠᱟ ᱡᱚᱢᱮ᱾ ᱟᱨ ᱤᱧ ᱫᱚ ᱛᱟᱵᱚᱱ ᱩᱢ ᱦᱮᱡ ᱠᱟᱹᱱᱟᱹᱧ ᱟᱨ ᱫᱟᱠᱟ ᱠᱚᱫᱚ ᱟᱹᱣᱨᱤᱧ ᱡᱚᱢᱟ, ᱨᱮᱸᱜᱮᱡ ᱤᱧ ᱠᱟᱱ ᱜᱮᱭᱟ᱾ ᱛᱚ ᱱᱩᱭ ᱞᱟᱦᱟ ᱡᱚᱢ ᱞᱮᱜᱮ, ᱤᱱᱟᱹ ᱯᱚᱨᱮ ᱡᱚᱢᱟᱹᱧ ᱱᱟᱦᱟᱜ ᱤᱧ ᱫᱚ᱾ ᱟᱨ ᱮᱱᱟᱝ ᱢᱟ ᱠᱟᱹᱡ ᱟᱨᱟᱢ ᱧᱚᱜ ᱠᱟᱜ ᱛᱟᱦᱮᱱᱤᱧ, ᱡᱟᱹᱯᱤᱫ ᱠᱟᱹᱧ, ᱢᱟᱫᱟ ᱧᱟᱢᱤᱧ ᱠᱟᱱᱟ ᱤᱧ ᱦᱚᱸ᱾ ᱦᱟᱨᱟᱝ ᱦᱟᱨᱟᱝ ᱜᱮ ᱵᱩᱡᱷᱟᱹᱣ ᱜᱚᱫ ᱤᱧ ᱱᱤᱛᱚᱜ ᱢᱟ ᱱᱟᱹᱰᱨᱤ ᱠᱚ᱾ ᱱᱚᱜᱼᱚᱭ ᱴᱟᱭᱤᱢ 3ᱴᱟ ᱦᱩᱭ ᱜᱚᱫ ᱮᱱᱟ ᱟᱨ ᱱᱩᱭ ᱫᱚ ᱠᱷᱩᱪᱨᱟᱹ ᱱᱟᱜ ᱧᱟᱢᱟᱹᱧ ᱠᱟᱱᱟ᱾ ᱪᱟᱞᱟᱜ ᱞᱟᱹᱜᱤᱫ ᱱᱟᱜ ᱯᱳᱞᱴᱨᱤ ᱠᱟᱴᱤᱝ, ᱟᱨ ᱤᱧ ᱛᱮᱫᱚ ᱵᱟᱹᱧ ᱧᱟᱢ ᱫᱟᱲᱮᱭᱟᱜᱼᱟ, ᱫᱤᱱ ᱜᱤᱧ ᱧᱟᱢ ᱦᱚᱪᱚᱭᱮᱭᱟ᱾ ᱟᱢ ᱫᱚ ᱵᱟᱢ ᱧᱮᱞ ᱠᱟᱜᱼᱟ ᱥᱮ? ᱵᱟᱹᱧ ᱧᱮᱞ ᱟᱠᱟᱫ ᱤᱧ ᱫᱚ, ᱚᱱᱟ ᱠᱷᱟᱹᱛᱤᱨ᱾ ᱟᱨ ᱦᱟᱞᱠᱟ ᱦᱟᱞᱠᱟ ᱢᱟᱫᱟ ᱧᱚᱜ ᱤᱧ ᱵᱩᱡᱷᱟᱹᱣᱮᱫ ᱛᱟᱵᱚᱱᱟ ᱠᱟᱹᱴᱤᱡ ᱛᱮᱦᱮᱧ ᱫᱚ᱾ ᱛᱚᱵᱮ ᱤᱧ ᱪᱤᱠᱟᱹᱧ ᱢᱟᱫᱟᱜ ᱠᱟᱱᱟ? ᱟᱢ ᱫᱚ ᱪᱤᱠᱟᱹ ᱪᱚᱢ ᱢᱟᱫᱟᱜ? ᱟᱢᱟᱜ ᱢᱟᱫᱟ ᱜᱮ ᱩᱪᱟᱹᱲ ᱠᱟᱜ ᱤᱧ᱾ ᱤᱧ ᱫᱚ ᱟᱹᱣᱨᱤ ᱧᱟᱢᱤᱧᱟ ᱛᱟᱦᱚᱞᱮ᱾ ᱤᱧ ᱦᱚᱸᱛᱚ ᱱᱟᱣᱟ ᱱᱟᱣᱟ ᱜᱮ ᱧᱟᱢᱤᱧ ᱠᱟᱱᱟ᱾ ᱤᱧ ᱫᱚ ᱟᱹᱣᱨᱤ ᱧᱟᱢᱤᱧᱟ᱾ ᱟᱢ ᱫᱚ ᱱᱟᱣᱟ ᱱᱟᱣᱟ ᱧᱟᱢᱮᱫ ᱢᱮᱭᱟ᱾ ᱮᱱᱠᱷᱟᱱ ᱟᱢᱟᱜ ᱜᱮ ᱟᱢ ᱩᱪᱟᱹᱲᱟᱹᱧ ᱠᱟᱱᱟ᱾ ᱯᱞᱟᱥᱴᱤᱠ ᱢᱤᱫ ᱯᱮᱠᱮᱴ ᱥᱟᱢᱵᱟᱣ ᱛᱚᱨᱟᱭ ᱢᱮ᱾ ᱟᱨ ᱱᱤᱭᱟᱹ ᱫᱷᱟᱣ ᱫᱚ ᱚᱠᱟ ᱞᱮᱠᱟᱱᱟᱜ ᱮᱢ ᱦᱟᱛᱟᱣ ᱠᱟᱜᱼᱟ? ᱱᱤᱭᱟᱹ ᱫᱷᱟᱣ ᱫᱚ ᱱᱚᱜᱼᱚ ᱱᱚᱝᱠᱟᱱᱟᱜ ᱯᱞᱟᱥᱴᱤᱠ ᱤᱧ ᱟᱹᱜᱩ ᱟᱠᱟᱫ, ᱱᱚᱜᱼᱚᱭ ᱛᱚᱨᱟ᱾ ᱠᱚᱰᱨᱟ ᱜᱮᱭᱟ ᱥᱮ? ᱦᱮᱸ ᱪᱚᱝ, ᱪᱮᱫ ᱞᱮᱠᱟᱱ ᱜᱮ ᱧᱮᱞ ᱦᱩᱭᱩᱜᱼᱟ ᱚᱱᱟ ᱨᱟᱲᱟ ᱠᱟᱛᱮ᱾ ᱵᱟᱭ ᱪᱚᱨᱚᱠᱟ ᱱᱚᱣᱟ ᱫᱚ᱾ ᱩᱱᱟᱹᱜ ᱵᱟᱭ ᱵᱮᱥᱟ ᱱᱚᱣᱟ ᱫᱚ᱾ ᱦᱮᱸ, ᱡᱟᱦᱟᱱ ᱜᱮ ᱪᱤᱠᱟᱹᱭᱟᱢ ᱟᱫᱚ, ᱵᱟᱭ ᱧᱟᱢᱚᱜ ᱠᱟᱱ ᱨᱮ᱾ ᱟᱨ ᱱᱤᱛ ᱢᱟ ᱱᱚᱜᱼᱚᱭ ᱫᱚᱠᱟᱱ ᱚᱠᱛᱚ ᱠᱚ ᱦᱩᱭᱱᱟ, ᱵᱟᱝᱟ ᱢᱟᱱᱮ ᱩᱱᱫᱤᱱ ᱫᱚ 4ᱴᱟᱭ ᱫᱚᱠᱟᱱ ᱛᱟᱦᱮᱱᱟ, ᱟᱨ ᱱᱤᱛ ᱢᱟ ᱱᱚᱜᱼᱚᱭ 3ᱴᱟ ᱵᱟᱡᱟᱣ ᱜᱚᱫ ᱮᱱᱟ᱾ ᱛᱮᱦᱮᱧ ᱢᱟ ᱨᱚᱵᱤᱵᱟᱨ ᱠᱟᱱᱟ ᱛᱚ, ᱦᱟᱴ ᱫᱤᱱ᱾ ᱟᱞᱮ ᱱᱚᱣᱟ ᱨᱳᱰ ᱛᱮᱢᱟ ᱦᱟᱴ ᱠᱚ ᱟᱱᱟ ᱡᱟᱱᱟᱜ ᱟᱠᱚ ᱫᱚᱢᱮ, ᱮᱱᱠᱷᱟᱱ ᱟᱬᱜᱟᱛ ᱠᱷᱚᱱᱟᱜ ᱡᱤᱞ ᱦᱟᱛᱟᱭᱟᱠᱚ, ᱩᱱᱠᱩ ᱦᱤᱡᱩᱜ ᱥᱮᱱᱚᱜ ᱦᱚᱲ ᱜᱮ ᱠᱤᱨᱤᱧᱟᱠᱚ ᱡᱤᱞ ᱞᱚᱜᱮ ᱫᱷᱟᱨᱟ, ᱮᱱᱠᱷᱟᱱ ᱚᱱᱟ ᱠᱷᱟᱹᱛᱤᱨ ᱱᱟᱦᱟᱜ ᱞᱚᱜᱚᱱ ᱫᱚᱠᱟᱱ᱾ ᱟᱫᱚ ᱛᱮᱦᱮᱧ ᱫᱚ ᱤᱧ ᱦᱚᱸ ᱜᱚᱲᱚ ᱤᱫᱤᱧ ᱠᱟᱱᱟᱭ ᱥᱮᱸᱜᱮᱞ ᱡᱩᱞ, ᱟᱨ ᱤᱥᱤᱱ ᱵᱟᱥᱟᱝ ᱚᱠᱛᱚ ᱠᱚᱛᱮ ᱫᱚ ᱱᱟᱦᱟᱜ ᱤᱧ ᱨᱩᱣᱟᱹᱲ ᱦᱤᱡᱩᱜᱼᱟ᱾ ᱟᱨ ᱚᱱᱛᱮ ᱨᱮ ᱟᱡ ᱫᱚ ᱥᱤᱢᱮ ᱛᱚᱞᱮᱫ ᱠᱚᱣᱟ᱾ ᱤᱧ ᱦᱚᱸ ᱱᱟᱜ ᱪᱟᱞᱟᱜ ᱠᱟᱹᱱᱟᱹᱧ ᱟᱫᱚ ᱚᱱᱟ ᱪᱤᱠᱟᱹ ᱥᱮᱸᱜᱮᱞ ᱡᱩᱞ᱾ ᱟᱨ ᱱᱚᱜᱼᱚᱭ ᱛᱚ ᱡᱷᱚᱞᱟ ᱠᱚᱫᱚ ᱥᱟᱵ ᱠᱟᱜ ᱟᱹᱧ ᱤᱧ ᱜᱮ᱾ ᱟᱨ ᱛᱮᱦᱮᱧ ᱢᱟ ᱱᱟᱦᱟᱜ ᱰᱷᱮᱨ ᱥᱤᱢ ᱤᱫᱤ ᱠᱚᱣᱟᱭ ᱛᱚ, ᱩᱱᱫᱤᱱ ᱫᱚ ᱵᱟᱨᱭᱟ ᱦᱟᱛᱮ ᱜᱮ ᱤᱫᱤ ᱠᱤᱱ ᱛᱟᱦᱮᱱᱟᱭ᱾ ᱟᱨ ᱛᱮᱦᱮᱧ ᱫᱚ ᱱᱟᱦᱟᱜ ᱨᱚᱵᱤᱵᱟᱨ ᱠᱟᱱᱟ, ᱦᱚᱲ ᱰᱷᱮᱨ ᱡᱤᱞ ᱡᱚᱢᱟᱠᱚ, ᱮᱱᱠᱷᱟᱱ ᱫᱚ ᱱᱟᱦᱟᱜ ᱢᱚᱬᱮ ᱛᱩᱨᱩᱭ ᱜᱚᱴᱟᱝ ᱤᱫᱤ ᱠᱚᱣᱟᱭ᱾ ᱪᱮᱫ? ᱪᱮᱫ ᱞᱟᱹᱭ ᱠᱟᱱᱟ? ᱦᱮᱸ? ᱦᱮᱵᱮ ᱟᱢ? ᱚᱠᱟ ᱛᱮᱞᱟᱝ ᱪᱟᱞᱟᱜᱼᱟ? ᱦᱟᱱᱛᱮ᱾ ᱚᱠᱟᱛᱮ? ᱥᱟᱭᱠᱮᱞ ᱦᱤᱡᱩᱜ ᱠᱟᱱᱟ᱾ ᱠᱟᱠᱩ ᱦᱟᱱᱟ ᱰᱮᱥᱤᱝ ᱮ ᱛᱚᱞᱚᱜ ᱠᱟᱱᱟ᱾ ᱪᱚ, ᱪᱚ, ᱧᱮᱞᱮᱭᱟᱞᱟᱝ ᱪᱚ᱾ ᱦᱤᱡᱩᱜ ᱢᱮ᱾ ᱚᱠᱚᱭ ᱧᱮᱞ? ᱚᱠᱚᱭ ᱧᱮᱞ? ᱟᱭᱩ, ᱪᱤᱠᱟᱹᱜ ᱠᱟᱱᱟ? ᱪᱤᱠᱟᱹᱜ ᱠᱟᱱᱟ? ᱚᱠᱟ ᱞᱮᱠᱟ? ᱚᱱᱠᱟ? ᱮᱭ, ᱚᱠᱟᱭᱮᱱᱟᱢ? ᱪᱤᱞᱤ ᱞᱟᱫᱮ ᱠᱟᱱᱟᱭ? ᱚᱠᱟᱭᱮᱱᱟᱢ? ᱛᱤᱱᱟᱹᱜ ᱥᱟᱨᱮᱡ ᱜᱮᱭᱟ ᱠᱚ ᱥᱮ ᱵᱟᱝ? ᱱᱤᱱᱟᱹᱜ ᱜᱮᱭᱟ ᱠᱚ, ᱫᱩ ᱪᱟᱨ ᱪᱷᱚ ᱟᱴ ᱴᱤ ᱟᱠᱚ᱾ ᱫᱮᱞᱟ᱾ ᱫᱮᱡᱚᱜ ᱢᱮ ᱫᱩ᱾ ᱠᱟᱠᱩ ᱴᱷᱮᱱ ᱫᱮᱡᱚᱜ ᱢᱮ᱾ ᱦᱟᱯᱮ ᱛᱟᱺᱜᱤ ᱢᱮ᱾ ᱚᱠᱟ ᱪᱟᱞᱟᱜ ᱟᱢ? ᱚᱠᱟ ᱪᱟᱞᱟᱜ ᱟᱢ? ᱪᱟᱞᱟᱜ᱾ ᱪᱮᱫ ᱢᱮᱛᱟᱭ ᱠᱟᱱᱟᱢ? ᱪᱮᱫ ᱢᱮᱛᱟᱭ ᱠᱟᱱᱟᱢ? ᱦᱮᱸ? ᱪᱮᱫ ᱞᱮᱠᱟᱢ ᱢᱮᱛᱟᱭ ᱠᱟᱱᱟ? ᱤᱧ ᱫᱚ ᱵᱟᱹᱜᱤ ᱦᱚᱴᱚᱧ ᱠᱟᱱ ᱫᱚᱵᱤᱱ᱾ ᱤᱧ ᱵᱟᱹᱜᱤ ᱦᱚᱴᱚ ᱫᱚ᱾ ᱢᱟᱭᱟᱢ ᱯᱩᱪᱤ᱾ ᱩᱱᱠᱤᱱ ᱢᱟ ᱱᱟᱜ ᱪᱟᱞᱟᱣ ᱮᱱᱟ ᱠᱤᱱ ᱥᱟᱭᱠᱮᱞ ᱛᱮ ᱫᱮᱡ ᱠᱟᱛᱮ, ᱵᱟᱹᱜᱤ ᱦᱚᱴᱚ ᱟᱹᱫᱤᱧᱟ ᱠᱤᱱ ᱟᱨ ᱤᱧ ᱫᱚ ᱛᱟᱲᱟᱢ ᱛᱟᱲᱟᱢ ᱛᱮ ᱪᱟᱞᱟᱜ ᱠᱟᱹᱱᱟᱹᱧ᱾ ᱛᱚ ᱪᱚᱞᱚ, ᱪᱟᱞᱟᱣ ᱞᱮᱱ ᱜᱮ᱾ ᱠᱟᱹᱢᱤ ᱠᱟᱱᱟ᱾ ᱪᱮᱫ ᱱᱚᱣᱟ ᱢᱟᱥᱮ? ᱪᱮᱫ ᱠᱟᱱᱟ ᱢᱟᱥᱮ? ᱪᱮᱫ ᱠᱟᱱᱟ, ᱪᱮᱫ ᱠᱟᱱᱟ? ᱪᱮᱫ? ᱪᱮᱫ ᱞᱟᱹᱭ ᱮᱢ ᱞᱟᱹᱜᱤᱫ ᱱᱟᱭ? ᱱᱟ ᱯᱟᱹ ᱮᱢ᱾ ᱯᱟᱹ ᱮᱢ᱾ ᱴᱟᱴᱟ, ᱴᱟᱴᱟ᱾ ᱱᱤᱛᱚᱜ ᱚᱠᱟᱛᱮ? ᱚᱠᱟᱛᱮ? ᱫᱟᱬᱟᱱ᱾ ᱫᱟᱬᱟᱱ ᱪᱟᱞᱟᱜ ᱠᱟᱱᱟᱭ᱾ ᱪᱮᱫ, ᱪᱮᱫ? ᱪᱩᱯ, ᱪᱩᱯ ᱢᱮᱛᱟ᱾ ᱪᱮᱫ ᱞᱮᱠᱟ? ᱪᱩᱯ ᱢᱮᱛᱟ᱾ ᱪᱩᱯ ᱢᱮᱛᱟ᱾ ᱚᱠᱚᱭᱮᱢ ᱢᱮᱛᱟᱭᱟ? ᱚᱠᱚᱭᱮᱢ ᱢᱮᱛᱟᱭᱟ? ᱩᱱᱤ᱾ ᱚᱠᱚᱭ ᱠᱟᱱᱟᱭ ᱩᱱᱤ ᱫᱚ? ᱚᱠᱚᱭ ᱠᱟᱱᱟᱭ? ᱟᱨ ᱥᱮᱸᱜᱮᱞ ᱢᱟ ᱱᱟᱜ ᱤᱧ ᱡᱩᱞ ᱜᱚᱫ ᱠᱮᱜᱼᱟ, ᱚᱱᱮ ᱛᱟᱨᱟ᱾ 100 ᱴᱟᱠᱟ, 100 ᱴᱟᱠᱟ ᱦᱟᱸᱜ ᱢᱮᱱᱟᱜ ᱜᱮᱛᱤᱧᱟ᱾ ᱟᱨ ᱫᱟᱜ ᱫᱚ ᱦᱟᱱᱮ ᱯᱮᱨᱮᱡ ᱟᱠᱟᱫ ᱛᱟᱹᱞᱤᱧᱟᱭ, ᱱᱩᱭ ᱟᱹᱜᱩ ᱠᱮᱜᱼᱟᱭ᱾ ᱟᱨ ᱢᱟᱲᱟᱝ 100 ᱴᱟᱠᱟᱢ ᱧᱟᱢᱟ᱾ 150 ᱴᱟᱠᱟ ᱫᱚ ᱵᱟᱯᱞᱟ ᱨᱮ ᱦᱟᱸᱜ ᱤᱭᱟᱹ ᱟᱨ ᱱᱩᱭ ᱦᱮᱡ ᱠᱟᱱ ᱛᱟᱞᱮᱭᱟ ᱦᱟᱲᱟᱢ ᱦᱚᱲ᱾ ᱯᱩᱭᱥᱟᱹ, ᱯᱩᱭᱥᱟᱹ, ᱯᱩᱭᱥᱟᱹ ᱩᱫᱷᱟᱹᱨ ᱟᱠᱟᱫᱮ ᱛᱟᱦᱮᱱᱟ ᱡᱤᱞ ᱠᱤᱨᱤᱧ ᱛᱮ, ᱟᱫᱚ ᱱᱩᱭ ᱦᱚᱸ ᱮᱢ ᱴᱟᱠᱟᱭ ᱠᱟᱱᱟᱭ᱾ 150 ᱴᱟᱠᱟ ᱫᱚ ᱵᱟᱯᱞᱟ ᱨᱤᱧ ᱤᱫᱤᱭ ᱦᱟᱸᱜ, ᱥᱩᱫ ᱠᱚ ᱤᱭᱟᱹ ᱟᱛᱮᱱ ᱦᱟᱸᱜ᱾ ᱟᱨ 100 ᱴᱟᱠᱟᱢ ᱧᱟᱢᱟ ᱦᱟᱸᱜ᱾ ᱦᱮᱸ᱾ ᱯᱩᱨᱟᱹ ᱦᱤᱥᱟᱹᱵ ᱠᱟᱛᱮ ᱮᱢᱟᱭ ᱠᱟᱱᱟ᱾ ᱟᱪᱪᱷᱟ, ᱴᱷᱤᱠ ᱜᱮᱭᱟ᱾ ᱚᱱᱞᱟᱭᱤᱱ ᱨᱮᱱᱟᱜ ᱫᱚ ᱪᱮᱫᱟᱜ ᱥᱮ ᱮᱠᱟᱣᱩᱱᱴ ᱨᱮ ᱮᱢ ᱠᱟᱫᱮᱭᱟ᱾ ᱦᱟᱺᱰᱤ ᱞᱟᱝ ᱧᱩ ᱞᱮᱫᱟ᱾ ᱦᱳᱭ᱾ ᱟᱪᱪᱷᱟ, ᱦᱟᱺᱰᱤ ᱵᱤᱱ ᱧᱩᱭᱟ? ᱟᱨ ᱪᱮᱫ, ᱦᱟᱺᱰᱤ ᱧᱩ ᱵᱟᱠᱷᱟᱱ ᱟᱨᱦᱚᱸ 100 ᱴᱟᱠᱟᱢ ᱧᱟᱢᱟ ᱦᱟᱸᱜ, ᱦᱮᱸ? ᱦᱮᱸ, ᱟᱪᱪᱷᱟ, ᱴᱷᱤᱠ᱾ ᱱᱤᱛᱚᱜ ᱵᱩᱲᱦᱤ ᱢᱟᱲᱟᱝ ᱯᱚᱴᱟ ᱥᱚᱴᱟᱣ ᱜᱚᱫᱮᱭᱟ, ᱵᱟᱝᱠᱷᱟᱱ ᱫᱚ ᱩᱱᱤ ᱦᱟᱸᱜ ᱵᱟᱝᱠᱷᱟᱱ ᱵᱮᱡᱟᱨᱚᱜᱼᱟᱭ ᱦᱟᱸᱜ᱾ ᱟᱨ ᱥᱚᱭᱫᱟ ᱠᱚ ᱪᱮᱫ ᱦᱟᱸᱜ ᱜᱟᱯᱟ ᱦᱟᱸᱜ ᱠᱩᱸᱫᱽᱨᱤ ᱛᱤᱠᱤ ᱪᱷᱟᱲᱟ ᱪᱮᱫ ᱦᱚᱸ ᱵᱟᱢ ᱧᱟᱢᱟ ᱦᱟᱸᱜ᱾ ᱠᱩᱸᱫᱽᱨᱤ ᱛᱤᱠᱤ ᱪᱷᱟᱲᱟ ᱵᱟᱠᱷᱟᱱ ᱪᱮᱫ ᱦᱚᱸ ᱵᱟᱭ ᱥᱩᱨᱟᱢᱟ ᱥᱮ? ᱦᱳᱭ ᱛᱚ᱾ ᱦᱳᱭ ᱭᱟ, ᱯᱷᱳᱱ ᱵᱤᱱ ᱦᱟᱸᱜ᱾ ᱟᱨ ᱱᱤᱛ ᱫᱚ ᱦᱟᱴ᱾ ᱱᱤᱛᱚᱜ ᱫᱚ ᱤᱭᱟᱹ ᱵᱚᱱ ᱪᱟᱞᱟᱜᱼᱟ ᱥᱮ ᱦᱟᱴ ᱭᱟ? ᱥᱩᱠᱨᱤ ᱡᱤᱞ ᱟᱹᱰᱤ ᱠᱤᱪᱷᱩ ᱠᱚ ᱦᱟᱴ ᱠᱟᱜ ᱠᱚ ᱭᱟ, ᱱᱟᱯᱟᱭ ᱱᱟᱯᱟᱭ ᱦᱚᱨᱚᱜ ᱵᱟᱸᱫᱮ ᱠᱚ ᱧᱟᱢᱚᱜ ᱠᱟᱱᱟ᱾ ᱦᱟᱴ ᱨᱮᱫᱚ ᱚᱱᱟ ᱠᱚᱜᱮ ᱠᱚ ᱧᱮᱞᱟ ᱥᱮ? ᱱᱤᱛᱚᱜ ᱦᱟᱴ, ᱱᱤᱛᱚᱜ ᱫᱷᱚᱞᱯᱩᱨ ᱦᱟᱴ ᱪᱟᱞᱟᱣ ᱵᱟᱝᱠᱷᱟᱱ᱾ ᱟᱨ ᱱᱩᱭ ᱢᱟ ᱵᱟᱭ ᱤᱫᱤᱧ ᱠᱟᱱᱟ ᱦᱟᱴ ᱢᱟ᱾ ᱤᱫᱤ ᱢᱮᱭᱟ, ᱤᱫᱤ ᱢᱮᱭᱟ᱾ ᱦᱮᱸ᱾ ᱱᱮ, ᱱᱮ, 100 ᱴᱟᱠᱟ ᱫᱮ, ᱪᱟᱞᱟᱜ ᱢᱮ᱾ ᱟᱨ ᱥᱟᱦᱟᱱ ᱠᱚᱢᱟ ᱛᱟᱦᱮᱱᱟ ᱱᱮᱜᱼᱮ ᱠᱟᱹᱴᱤᱡ ᱫᱷᱟᱨᱟ ᱜᱮ ᱥᱟᱨᱮᱡ ᱟᱠᱟᱱᱟ᱾ ᱦᱟᱱᱮ ᱢᱟᱦᱫᱮᱨ ᱦᱤᱞᱳᱜ ᱨᱮ ᱥᱟᱦᱟᱱᱤᱧ ᱧᱟᱢ ᱟᱫᱮ ᱛᱟᱦᱮᱱᱟ, ᱵᱟᱨᱥᱤᱧ ᱛᱮᱜᱮ ᱪᱟᱵᱟᱭᱮᱱᱟ, ᱠᱚᱢ ᱦᱚᱸ ᱠᱚᱢ ᱜᱤᱧ ᱧᱟᱢ ᱟᱫᱮ ᱛᱟᱦᱮᱱᱟ᱾ ᱟᱨ ᱱᱚᱣᱟ ᱢᱟ ᱛᱤᱱ ᱜᱷᱟᱹᱲᱤᱡ ᱫᱚᱠᱟᱱ ᱨᱮ ᱛᱟᱦᱮᱱᱟ, ᱩᱱ ᱜᱷᱟᱹᱲᱤᱡ ᱜᱮ ᱥᱮᱸᱜᱮᱞ ᱡᱩᱞ ᱟᱠᱟ ᱜᱮ ᱫᱚᱦᱚ ᱠᱟᱜᱼᱟ, ᱪᱮᱫᱟᱜ ᱥᱮ ᱫᱟᱜ ᱨᱟᱲᱮᱡ ᱦᱚᱸ ᱱᱟᱥᱮ ᱜᱮ ᱵᱟᱭ ᱨᱟᱲᱮᱡ ᱦᱚᱪᱚᱣᱟᱜᱼᱟ᱾ ᱚᱱᱟ ᱠᱷᱟᱹᱛᱤᱨ ᱥᱟᱦᱟᱱ ᱛᱟᱭ ᱥᱚᱸᱜᱮ ᱥᱚᱸᱜᱮ ᱪᱟᱵᱟᱜ ᱠᱟᱱᱟ᱾ ᱟᱨ ᱡᱷᱩᱨᱤ ᱥᱟᱦᱟᱱ ᱛᱚ, ᱚᱱᱟ ᱢᱟ ᱵᱟᱭ ᱥᱟᱦᱟᱨᱚᱜᱼᱟ᱾ ᱜᱟᱯᱟ ᱦᱚᱸ ᱱᱟᱜ ᱯᱟᱞᱮ ᱤᱧ ᱜᱮ ᱥᱟᱦᱟᱱ ᱧᱟᱢ ᱦᱩᱭᱟᱹᱧᱟ, ᱚᱱᱠᱟᱧ ᱵᱩᱡᱷᱟᱹᱣᱮᱫᱼᱟ᱾ ᱛᱚ ᱧᱮᱞ ᱠᱮ ᱱᱟᱦᱟᱜ᱾ ᱟᱨ ᱱᱚᱜᱼᱚ ᱱᱚᱣᱟ ᱱᱟᱦᱟᱜ ᱞᱤᱧ ᱦᱟᱛᱟᱣ ᱟᱫᱮᱭᱟ 40 ᱴᱟᱠᱟ ᱛᱮ, ᱟᱹᱰᱤ ᱫᱚ ᱵᱟᱝ, ᱫᱚᱢᱮ ᱫᱚ ᱵᱟᱭ ᱥᱮᱬᱟ ᱫᱚ, ᱦᱩᱰᱤᱧ ᱜᱮᱭᱟ ᱚᱱᱮ᱾ ᱟᱨ ᱱᱚᱣᱟ ᱢᱟ ᱱᱟᱦᱟᱜ ᱛᱟᱭ, ᱱᱚᱣᱟ ᱢᱟ ᱯᱚᱥᱟᱜ ᱧᱚᱜ ᱠᱟᱱᱟ ᱛᱚ, ᱚᱱᱟᱛᱮ ᱱᱟᱦᱟᱜ ᱚᱱᱟ ᱞᱤᱧ ᱦᱟᱛᱟᱣ ᱟᱫᱮᱭᱟ, ᱫᱟᱜ ᱫᱚᱦᱚ ᱵᱟᱠᱷᱨᱟ, ᱟᱹᱨᱩᱵ, ᱥᱤᱢ ᱟᱹᱨᱩᱵ ᱵᱟᱠᱷᱨᱟ᱾ ᱚᱲᱟᱜ ᱤᱧ ᱪᱟᱞᱟᱜ ᱠᱟᱱᱟ ᱤᱧ ᱫᱚ᱾ ᱴᱷᱤᱠ ᱜᱮᱭᱟ, ᱪᱟᱞᱟᱜ ᱢᱮ᱾ ᱤᱥᱤᱱ ᱵᱟᱲᱟᱭᱟ ᱱᱤᱛᱚᱜ ᱫᱚ᱾ ᱯᱷᱳᱱ ᱫᱚ ᱵᱟᱹᱜᱤᱭᱟᱢᱟᱹᱧ ᱥᱮ ᱤᱫᱤ? ᱵᱟᱹᱜᱤ ᱦᱚᱴᱚᱣᱟᱜ ᱢᱮ, ᱱᱚᱰᱮ ᱦᱚᱲ ᱠᱚ ᱯᱷᱳᱱ ᱟᱢᱟ᱾ ᱟᱨ ᱱᱤᱛ ᱫᱚ ᱱᱟᱦᱟᱜ ᱛᱟᱵᱚ ᱤᱧ ᱫᱚ ᱚᱲᱟᱜ ᱤᱧ ᱨᱩᱣᱟᱹᱲ ᱜᱚᱫᱚᱜ ᱞᱟᱹᱜᱤᱫ ᱱᱟᱦᱟᱜ, ᱪᱚᱸᱫᱟ ᱵᱟᱥᱟᱝ ᱠᱟᱹᱢᱤ ᱠᱚ ᱱᱤᱛᱚᱜ ᱫᱚ ᱠᱟᱹᱢᱤ ᱦᱩᱭᱩᱜ ᱛᱤᱧᱟᱹ ᱱᱟᱦᱟᱜ, ᱚᱠᱛᱚ ᱠᱚ ᱦᱩᱭ ᱵᱟᱲᱟᱭᱮᱱᱟ ᱛᱚ᱾ ᱟᱨ ᱯᱷᱳᱱ ᱫᱚ ᱱᱟᱦᱟᱜ ᱤᱧ ᱵᱟᱹᱜᱤ ᱦᱚᱴᱚᱣᱟᱭ ᱠᱟᱱᱟ, ᱟᱡ ᱜᱮ ᱠᱷᱩᱡᱫᱟᱹᱨ ᱫᱟᱭ ᱱᱟᱦᱟᱜ ᱠᱚ ᱯᱷᱳᱱᱟ ᱢᱮᱱᱮᱫᱼᱟ, ᱛᱚ ᱚᱱᱟ ᱠᱷᱟᱹᱛᱤᱨ ᱱᱟᱦᱟᱜ ᱤᱧ ᱵᱟᱹᱜᱤ ᱦᱚᱴᱚᱣᱟᱭ ᱠᱟᱱᱟ᱾ ᱛᱚ ᱫᱷᱤᱱᱟᱹᱝ ᱛᱤᱨᱮ ᱚᱲᱟᱜ ᱨᱩᱣᱟᱹᱲ ᱠᱟᱱᱟ ᱩᱱ ᱜᱮᱵᱚᱱ ᱨᱚᱯᱚᱲᱟ ᱱᱟᱦᱟᱜ᱾ ᱛᱚ ᱪᱚᱞᱚ ᱤᱧ ᱫᱚᱧ ᱪᱟᱞᱟᱣ ᱞᱮᱱ ᱜᱮ ᱱᱤᱛ ᱫᱚ ᱛᱚᱵᱮ᱾ ᱟᱨ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱫ ᱛᱟᱵᱚᱱᱟ ᱱᱟᱦᱟᱜ᱾ ᱛᱚ ᱢᱟ ᱛᱚᱵᱮ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱜᱼᱟ ᱯᱮ? ᱛᱚ ᱱᱤᱦᱟᱹᱛᱤ ᱞᱟᱹᱭ ᱯᱮ ᱱᱟᱦᱟᱜ, ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱦᱮᱸ, ᱢᱟ ᱛᱚᱵᱮ ᱠᱷᱟᱱ ᱡᱚᱛᱚ ᱠᱚᱜᱮ ᱡᱚᱦᱟᱨ ᱜᱮ᱾ ᱱᱩᱭᱟᱜ ᱡᱚᱦᱟᱨ ᱢᱟᱯᱮ ᱵᱟᱲᱟᱭ ᱜᱮᱭᱟ, ᱮᱦᱚᱵ ᱨᱮ ᱟᱨ ᱢᱩᱪᱟᱹᱫ ᱨᱮ᱾ ᱟᱨ ᱛᱟᱞᱟ ᱨᱮᱫᱚ ᱚᱠᱟ ᱪᱚᱝ᱾